ᱡᱚᱢ ᱯᱮ ᱜᱤᱫᱽᱨᱟᱹ ᱠᱚ, ᱟᱨ ᱢᱤᱫ ᱜᱷᱟᱹᱲᱤ ᱠᱷᱟᱡ ᱜᱮ ᱯᱚᱨᱤᱠᱠᱷᱟ ᱮᱛᱚᱦᱚᱵᱚᱜᱼᱟ᱾ ᱟᱨ ᱱᱚᱣᱟ ᱯᱚᱨᱤᱠᱠᱷᱟ ᱫᱚ ᱟᱯᱮᱭᱟᱜ ᱯᱷᱟᱭᱱᱮᱞ ᱯᱚᱨᱤᱠᱠᱷᱟ ᱠᱟᱱᱟ᱾ ᱛᱚ ᱱᱚᱣᱟ ᱯᱚᱨᱤᱠᱠᱷᱟ ᱫᱚ ᱡᱚᱛᱚ ᱦᱚᱲ ᱜᱮ ᱱᱟᱯᱟᱭ ᱛᱮ ᱮᱢ ᱯᱮ᱾ ᱮᱭᱟ ᱴᱚᱭᱟ, ᱟᱢᱮᱢ ᱯᱟᱲᱦᱟᱣ ᱟᱹᱜᱩ ᱟᱠᱟᱫᱟ ᱭᱟ? ᱫᱷᱟᱹᱨ, ᱛᱤᱨᱮ ᱪᱚᱢ ᱯᱟᱲᱦᱟᱣ, ᱤᱧ ᱫᱚ ᱯᱟᱲᱦᱟᱣ ᱜᱮ ᱵᱟᱹᱧ ᱯᱟᱲᱦᱟᱣ ᱛᱟᱦᱮᱱᱟ᱾ ᱛᱚᱵᱮ ᱭᱟ ᱪᱮᱫ ᱮᱢ ᱪᱤᱠᱟᱭ ᱛᱟᱦᱮᱱᱟ? ᱤᱧ ᱫᱚ ᱢᱳᱵᱟᱭᱤᱞ ᱠᱚᱜᱮᱧ ᱧᱮᱞ ᱛᱟᱦᱮᱱᱟ, ᱵᱟᱹᱧ ᱯᱟᱲᱦᱟᱣ ᱛᱟᱦᱮᱱᱟ᱾ ᱛᱚᱵᱮ ᱭᱟ ᱛᱮᱦᱮᱧ ᱯᱚᱨᱤᱠᱠᱷᱟ ᱨᱮ ᱪᱮᱫ ᱮᱢ ᱚᱞᱟ? ᱟᱨᱮ ᱭᱟᱨ, ᱴᱮᱞᱮᱱᱴ, ᱴᱮᱞᱮᱱᱴ, ᱧᱮᱞᱟᱢ ᱥᱮ ᱪᱮᱫ ᱤᱧ ᱚᱞᱟ? ᱤᱧ ᱦᱚᱸᱛᱚ ᱭᱟ ᱵᱟᱹᱧ ᱯᱟᱲᱦᱟᱣ ᱠᱟᱫᱟ, ᱥᱮᱨᱮᱧ ᱜᱮᱧ ᱚᱞᱟ᱾ ᱛᱚ ᱟᱸᱡᱚᱢ ᱯᱮ ᱜᱤᱫᱽᱨᱟᱹ ᱠᱚ, ᱱᱟᱢᱵᱟᱨ 1, ᱱᱚᱣᱟ ᱯᱚᱨᱤᱠᱠᱷᱟ ᱨᱮ ᱱᱚᱠᱚᱞ ᱵᱟᱝ ᱜᱟᱱᱚᱜᱼᱟ᱾ ᱱᱟᱢᱵᱟᱨ 2, ᱜᱟᱞᱢᱟᱨᱟᱣ ᱵᱟᱝ ᱜᱟᱱᱚᱜᱼᱟ᱾ ᱟᱨ ᱱᱟᱢᱵᱟᱨ 3, ᱡᱟᱦᱟᱸ ᱠᱚᱧ ᱢᱮᱱ ᱠᱮᱫᱟ, ᱚᱱᱟ ᱠᱚ ᱡᱚᱛᱚ ᱢᱟᱱᱟᱣ ᱵᱟᱛᱟᱣ ᱦᱩᱭᱩᱜᱼᱟ᱾ ᱜᱚᱝᱠᱮ, ᱵᱷᱤᱛᱤᱨ ᱥᱮᱱᱤᱧ ᱵᱚᱞᱚᱜᱼᱟ? ᱚᱠᱚᱭ ᱠᱟᱱᱟᱭ ᱱᱤᱛ ᱦᱟᱱᱮ ᱦᱤᱡᱩᱜ ᱠᱟᱱᱟ? ᱱᱤᱛ ᱦᱟᱱᱮᱢ ᱦᱤᱡᱩᱜ ᱠᱟᱱᱟ, ᱪᱮᱫ ᱛᱟᱢ ᱧᱩᱛᱩᱢ? ᱥᱟᱨ, ᱤᱧᱟᱹᱜ ᱧᱩᱛᱩᱢ ᱫᱚ ᱨᱤᱴᱷᱟᱹ, ᱨᱤᱴᱷᱟᱹ ᱠᱤᱥᱠᱩ᱾ ᱦᱮᱸ, ᱟᱨ ᱤᱧ ᱫᱟᱫᱟᱣᱟᱜ ᱫᱚ ᱤᱴᱟᱹ, ᱤᱴᱟᱹ ᱠᱤᱥᱠᱩ᱾ ᱟᱨ ᱤᱧ ᱫᱤᱫᱤᱣᱟᱜ ᱫᱚ ᱯᱤᱴᱷᱟᱹ, ᱯᱤᱴᱷᱟᱹ ᱠᱤᱥᱠᱩ᱾ ᱟᱨ ᱤᱧ ᱵᱟᱵᱟᱣᱟᱜ ᱫᱚ ᱞᱤᱴᱟᱹ, ᱞᱤᱴᱟᱹ ᱜᱚᱸᱥᱟᱭ ᱠᱤᱥᱠᱩ᱾ ᱟᱭᱳ ᱱᱟ, ᱴᱷᱟᱯᱟ ᱠᱟᱱᱟᱭ, ᱪᱟᱰᱨᱟ ᱜᱮ ᱱᱮᱜᱼᱮ᱾ ᱪᱚᱞ, ᱫᱩᱲᱩᱵ ᱢᱮ᱾ ᱤᱧ ᱫᱚ ᱱᱚᱰᱮ ᱫᱚ ᱟᱢ ᱫᱚ ᱜᱷᱟᱨᱚᱸᱡᱽ ᱨᱮᱭᱟᱜ ᱧᱩᱛᱩᱢ ᱫᱚ ᱵᱟᱹᱧ ᱠᱩᱞᱤ ᱟᱠᱟᱫ ᱢᱮᱭᱟ᱾ ᱚ, ᱚᱱᱟ ᱠᱟᱛᱷᱟ᱾ ᱤᱧ ᱢᱟᱛᱚ ᱮᱴᱟᱜ ᱤᱧ ᱢᱚᱱᱮ ᱞᱮᱫᱟ᱾ ᱪᱚᱞᱚ ᱫᱩᱲᱩᱵ ᱢᱮ, ᱟᱨᱦᱚᱸᱢ ᱵᱷᱮᱠᱟ᱾ ᱟᱨ ᱵᱟᱨ ᱯᱮ ᱪᱷᱚᱴ ᱛᱷᱟᱯᱟ ᱨᱮᱜᱮ ᱟᱨᱚ ᱞᱟᱝ ᱢᱩᱸᱰᱨᱟᱹ ᱢᱮᱭᱟ᱾ ᱮᱭᱟ ᱨᱤᱴᱷᱟᱹ, ᱟᱢᱮᱢ ᱯᱟᱲᱦᱟᱣ ᱟᱹᱜᱩ ᱟᱠᱟᱫᱟ? ᱫᱷᱩᱨ, ᱚᱠᱚᱭ ᱪᱚᱭ ᱯᱟᱲᱦᱟᱣ᱾ ᱩᱱᱫᱤᱱ ᱠᱷᱚᱡ ᱜᱩᱰᱩ ᱜᱚᱡ ᱜᱚᱡ ᱛᱮᱜᱮᱧ ᱯᱟᱥ ᱤᱫᱤ ᱠᱮᱫᱟ, ᱱᱤᱛᱚᱜ ᱟᱨᱚᱧ ᱯᱟᱲᱦᱟᱣᱟ᱾ ᱮᱭᱟ, ᱛᱚᱵᱮ ᱯᱚᱨᱤᱠᱠᱷᱟ ᱨᱮᱫᱚ ᱪᱮᱫ ᱮᱢ ᱚᱞᱟ? ᱯᱚᱨᱤᱠᱠᱷᱟ ᱨᱮ ᱪᱮᱫ ᱮᱢ ᱚᱞᱟ? ᱮᱭᱟ, ᱠᱚᱥᱪᱮᱱ ᱠᱚ ᱮᱢᱚᱜᱼᱟ, ᱚᱱᱟ ᱠᱚᱥᱪᱮᱱ ᱜᱮᱢ ᱚᱞᱟ᱾ ᱪᱮᱫ ᱮᱢ ᱚᱞᱟ? ᱮᱭᱟ ᱨᱤᱴᱷᱟᱹ, ᱚᱱᱠᱟ ᱨᱮᱫᱚ ᱢᱟᱥᱴᱟᱨ ᱫᱚ ᱠᱤ ᱱᱟᱢᱵᱟᱨ ᱫᱚᱭ ᱮᱢᱟᱢᱟ? ᱦᱮᱸ, ᱵᱟᱝ ᱠᱚ ᱤᱢᱟᱹᱧᱟ᱾ ᱞᱚᱠᱰᱟᱣᱩᱱ ᱠᱟᱛᱮ ᱢᱟᱥᱴᱟᱨ ᱦᱚᱸ ᱯᱟᱲᱦᱟᱜ ᱠᱚ ᱦᱤᱲᱤᱧ ᱠᱟᱫᱟ, ᱢᱳᱵᱟᱭᱤᱞ ᱠᱚ ᱩᱭᱩᱝ ᱠᱟᱜᱼᱟ᱾ ᱡᱟᱦᱟᱱᱟᱜ ᱠᱚᱥᱪᱮᱱ ᱠᱚ ᱚᱞ ᱠᱟᱜ ᱨᱮᱦᱚᱸ ᱱᱟᱢᱵᱟᱨ ᱠᱚ ᱮᱢᱚᱜ ᱜᱮᱭᱟ᱾ ᱟᱢ ᱚᱞ ᱞᱮᱜᱟᱭ ᱢᱮ, ᱟᱢ ᱦᱚᱸᱢ ᱯᱟᱥᱮᱭᱟ᱾ ᱦᱮᱸᱭᱟ, ᱤᱧ ᱦᱚᱸᱛᱚ ᱵᱟᱹᱧ ᱯᱟᱲᱦᱟᱣ ᱟᱹᱜᱩ ᱠᱟᱫᱟ, ᱚᱱᱟᱜᱤᱧ ᱪᱤᱱᱛᱟᱹ ᱵᱟᱲᱟᱭᱮᱫᱟ ᱪᱮᱫ ᱤᱧ ᱚᱞᱟ᱾ ᱤᱧ ᱞᱮᱠᱟ ᱵᱩᱫᱽᱫᱷᱤ ᱢᱮ ᱟᱨ ᱯᱚᱨᱤᱠᱠᱷᱟ ᱨᱮ ᱯᱟᱥ ᱢᱮ᱾ ᱛᱚ ᱟᱥᱚᱜ ᱠᱟᱹᱱᱟᱹᱧ ᱡᱚᱛᱚ ᱦᱚᱲ ᱜᱮ ᱢᱚᱡᱽ ᱛᱮᱯᱮ ᱯᱟᱲᱦᱟᱣ ᱟᱹᱜᱩ ᱠᱟᱫᱟ᱾ ᱟᱨ ᱡᱟᱦᱟᱸᱭ ᱜᱮ ᱱᱚᱣᱟ ᱯᱚᱨᱤᱠᱠᱷᱟ ᱨᱮᱭ ᱱᱚᱠᱚᱞᱟ, ᱩᱱᱤ ᱜᱮ ᱜᱩᱞᱤᱭ ᱡᱚᱢᱟ᱾ ᱛᱚ ᱤᱧ ᱵᱟᱹᱧ ᱪᱟᱹᱭ ᱠᱟᱱᱟ ᱟᱵᱚᱣᱟᱜ ᱥᱠᱩᱞ ᱵᱚᱫᱱᱟᱢ ᱦᱩᱭᱩᱜ᱾ ᱡᱚᱛᱚ ᱦᱚᱲ ᱜᱮ ᱛᱷᱤᱨ ᱛᱷᱟᱨ ᱛᱟᱦᱮᱱ ᱯᱮ ᱟᱨ ᱢᱚᱡᱽ ᱛᱮ ᱚᱞ ᱯᱮ᱾ ᱟᱨ ᱢᱤᱫᱴᱮᱱ ᱠᱟᱛᱷᱟ ᱟᱸᱡᱚᱢ ᱫᱚᱦᱚᱭ ᱯᱮ, ᱱᱚᱣᱟ ᱠᱚᱥᱪᱮᱱ ᱯᱮᱯᱟᱨ ᱨᱮ ᱟᱯᱮᱭᱟᱜ ᱧᱩᱛᱩᱢ, ᱮᱸᱜᱟᱛᱟᱜ, ᱟᱯᱟᱛᱟᱜ, ᱢᱟᱨᱟᱝᱵᱟ, ᱢᱟᱨᱟᱝ ᱜᱚ, ᱦᱚᱯᱚᱱᱵᱟ, ᱦᱚᱯᱚᱱ ᱜᱚ, ᱜᱚᱲᱚᱢ ᱦᱟᱲᱟᱢ, ᱜᱚᱲᱚᱢ ᱵᱩᱲᱦᱤ, ᱡᱚᱛᱚ ᱦᱚᱲᱟᱜ ᱧᱩᱛᱩᱢ ᱵᱮᱥ ᱛᱮᱯᱮ ᱚᱞᱟ, ᱟᱨ ᱵᱟᱝᱠᱷᱟᱱ ᱠᱷᱟᱛᱟ ᱠᱮᱱᱥᱮᱞᱚᱜᱼᱟ᱾ ᱥᱟᱨ, ᱟᱢ ᱫᱚ ᱱᱚᱣᱟ ᱫᱚ ᱵᱚᱝᱥᱚ ᱯᱚᱧᱡᱤᱠᱟᱢ ᱚᱞ ᱦᱚᱪᱚᱭᱮᱫ ᱞᱮᱭᱟ ᱥᱮ ᱯᱚᱨᱤᱠᱠᱷᱟᱢ ᱦᱟᱛᱟᱣᱮᱫ ᱛᱟᱞᱮᱭᱟ? ᱥᱟᱨ, ᱤᱧ ᱫᱚ ᱤᱧ ᱵᱟᱹᱯᱩᱣᱟᱜ ᱧᱩᱛᱩᱢ ᱵᱟᱹᱧ ᱵᱟᱲᱟᱭᱟ, ᱪᱮᱫ ᱤᱧ ᱚᱞᱟ? ᱪᱚᱭᱟ, ᱟᱫᱚ ᱛᱤᱥᱮᱢ ᱦᱩᱸᱥᱤᱭᱟᱹᱨᱚᱜᱼᱟ ᱭᱟ? ᱟᱢ ᱵᱟᱹᱯᱩᱣᱟᱜ ᱧᱩᱛᱩᱢ ᱦᱚᱸ ᱵᱟᱢ ᱵᱟᱲᱟᱭᱟ, ᱟᱫᱚ ᱛᱤᱥᱮᱢ ᱥᱮᱬᱟᱭᱟ? ᱥᱟᱨ, ᱤᱧ ᱦᱚᱸᱛᱚ ᱤᱧ ᱵᱟᱹᱯᱩᱣᱟᱜ ᱧᱩᱛᱩᱢ ᱵᱟᱹᱧ ᱵᱟᱲᱟᱭᱟ, ᱛᱚᱵᱮ ᱥᱟᱨ, ᱤᱧ ᱫᱚ ᱪᱮᱫ ᱤᱧ ᱪᱤᱠᱟᱹᱭᱟ? ᱮᱭᱟ, ᱵᱟᱢ ᱵᱟᱲᱟᱭ ᱠᱷᱟᱡ ᱛᱚᱵᱮ ᱟᱫᱚ ᱪᱮᱫ ᱮᱢ ᱪᱤᱠᱟᱹᱭᱟ? ᱚᱲᱟᱜ ᱪᱟᱞᱟᱜ ᱢᱮ, ᱟᱢ ᱫᱚ ᱯᱚᱨᱤᱠᱠᱷᱟ ᱫᱚ ᱟᱞᱚᱢ ᱮᱢᱟ᱾ ᱚᱲᱟᱜ ᱪᱟᱞᱟᱜ ᱢᱮᱭᱟ᱾ ᱦᱳᱭ, ᱚᱠᱚᱭ ᱞᱟᱸᱫᱟᱭᱮᱫᱟ ᱠᱞᱟᱥ ᱨᱮ? ᱛᱤᱸᱜᱩᱱ ᱢᱮ, ᱟᱢ ᱦᱚᱸ ᱛᱤᱸᱜᱩᱱ ᱢᱮ ᱟᱨ ᱟᱢ ᱵᱟᱹᱯᱩᱣᱟᱜ ᱧᱩᱛᱩᱢ ᱞᱟᱹᱭ ᱢᱮ᱾ ᱥᱟᱨ, ᱤᱧ ᱦᱚᱸ ᱵᱟᱹᱧ ᱵᱟᱲᱟᱭᱟ ᱤᱧ ᱵᱟᱹᱯᱩᱣᱟᱜ ᱧᱩᱛᱩᱢ ᱫᱚ᱾ ᱵᱟᱦ ᱨᱮ ᱵᱟᱦ, ᱟᱡ ᱫᱚ ᱵᱟᱭ ᱵᱟᱲᱟᱭᱟ ᱟᱨ ᱦᱚᱲᱟᱜ ᱵᱤᱫᱟᱹᱞ ᱨᱮᱫᱚ ᱞᱟᱹᱴᱤᱡ ᱞᱟᱹᱴᱤᱡ ᱛᱮᱭ ᱞᱟᱸᱫᱟ ᱵᱟᱲᱟᱭᱟ᱾ ᱛᱚ ᱜᱤᱫᱽᱨᱟᱹ ᱠᱚ, ᱟᱨ ᱢᱤᱫ ᱜᱷᱟᱹᱲᱤ ᱠᱷᱟᱱ ᱜᱮ ᱠᱚᱥᱪᱮᱱ ᱦᱤᱡᱩᱜ ᱠᱟᱱᱟ᱾ ᱛᱚ ᱵᱮᱥᱤ ᱵᱟᱝ ᱵᱤᱞᱚᱢ ᱠᱟᱛᱮ ᱠᱚᱥᱪᱮᱱ ᱤᱧ ᱮᱢᱟᱯᱮ ᱠᱟᱱᱟ᱾ ᱟᱨ ᱦᱮᱸ, ᱦᱚᱞᱟ ᱧᱤᱫᱟᱹ ᱤᱧ ᱵᱮᱥ ᱛᱮ ᱵᱟᱹᱧ ᱡᱟᱹᱯᱤᱫ ᱠᱟᱫᱟ᱾ ᱠᱞᱟᱥ ᱨᱮᱧ ᱫᱩᱫᱲᱩᱢ ᱠᱷᱟᱱ ᱚᱠᱚᱭ ᱦᱚᱸ ᱟᱞᱚᱯᱮ ᱦᱚᱦᱚᱣᱟᱹᱧᱟ, ᱪᱩᱯᱪᱟᱯ ᱚᱞ ᱯᱮ, ᱟᱨ ᱵᱟᱝᱠᱷᱟᱱ ᱤᱧᱟᱹᱜ ᱢᱟᱨ ᱡᱚᱢ ᱯᱮ᱾ ᱮᱭᱟ ᱴᱚᱭᱟ, ᱤᱧ ᱢᱟ ᱪᱮᱫ ᱦᱚᱸ ᱵᱟᱹᱧ ᱜᱟᱱᱮᱫ ᱫᱚᱭᱟ᱾ ᱛᱷᱚᱲᱟ ᱩᱫᱩᱧ ᱢᱮᱭᱟ, ᱤᱧ ᱫᱚ ᱪᱮᱫ ᱦᱚᱸ ᱵᱟᱹᱧ ᱜᱟᱱ ᱫᱟᱭᱟ᱾ ᱫᱷᱩᱨ, ᱤᱧ